ᱢᱟᱲᱟᱝ ᱨᱮ ᱤᱧ ᱥᱮᱫ ᱠᱷᱚᱱ ᱥᱮᱸᱜᱮᱞ ᱡᱚᱦᱟᱨ᱾ ᱟᱨ ᱱᱚᱜᱼᱚᱭ ᱥᱮᱸᱜᱮᱞ ᱡᱚᱦᱟᱨ ᱤᱭᱩᱴᱩᱵᱽ ᱪᱮᱱᱮᱞ ᱯᱮ ᱧᱮᱞᱮᱫ ᱠᱟᱱ, ᱛᱚᱵᱮ ᱛᱮᱦᱮᱧ ᱫᱚ ᱟᱵᱚ ᱵᱚᱱ ᱜᱟᱯᱟᱞᱢᱟᱨᱟᱜᱼᱟ ᱱᱩᱠᱩ ᱚᱞ ᱪᱤᱠᱤ ᱵᱤᱨᱳᱫᱷᱤ᱾ ᱥᱟᱹᱨᱤᱜᱮ ᱟᱵᱚ ᱵᱚᱱ ᱢᱮᱱᱮᱫ ᱠᱟᱱᱟ ᱡᱮ ᱩᱱᱠᱩ ᱫᱚ ᱫᱷᱚᱨᱚᱢ ᱠᱚᱱᱵᱷᱟᱨᱴ ᱦᱚᱲ ᱠᱟᱱᱟ ᱠᱚ ᱥᱮ ᱤᱥᱟᱹᱭ ᱦᱚᱲ ᱠᱟᱱᱟ ᱠᱚ, ᱚᱱᱠᱟ ᱵᱚᱱ ᱫᱩᱥᱤᱭᱮᱫ ᱠᱚᱣᱟ᱾ ᱥᱟᱹᱨᱤᱜᱮ ᱟᱵᱚ ᱵᱚᱱ ᱫᱩᱥᱤᱭᱮᱫ ᱠᱚᱣᱟ, ᱩᱱᱠᱩ ᱤᱥᱟᱹᱭ ᱦᱚᱲ ᱠᱚ ᱵᱤᱨᱳᱫᱷᱮᱫ ᱠᱟᱱᱟ ᱚᱞ ᱪᱤᱠᱤ ᱞᱤᱯᱤ? ᱤᱧ ᱫᱩᱧ ᱢᱮᱱᱟ, ᱩᱱᱠᱩ ᱫᱚᱠᱚ ᱵᱟᱝ ᱠᱟᱱᱟ᱾ ᱚᱞ ᱪᱤᱠᱤ ᱞᱤᱯᱤ ᱠᱚ ᱵᱤᱨᱳᱫᱷᱮᱫ ᱠᱟᱱ ᱦᱟᱸᱜ, ᱩᱱᱠᱩ ᱫᱚᱠᱚ ᱵᱟᱝ ᱠᱟᱱᱟ᱾ ᱠᱟᱨᱚᱱ ᱪᱮᱫᱟᱜ ᱵᱟᱝ ᱠᱟᱱᱟ ᱠᱚ, ᱛᱤᱦᱤᱧᱟᱜ ᱵᱷᱤᱰᱤᱭᱳ ᱨᱮ ᱟᱯᱮᱧ ᱞᱟᱹᱭ ᱯᱮᱭᱟ᱾ ᱚᱱᱟᱛᱮ ᱛᱤᱦᱤᱧᱟᱜ ᱵᱷᱤᱰᱤᱭᱳ ᱟᱹᱰᱤ ᱤᱱᱴᱟᱨᱮᱥᱴᱤᱝ ᱦᱩᱭᱩᱜᱼᱟ᱾ ᱛᱚ ᱚᱱᱟ ᱞᱟᱹᱜᱤᱫ ᱛᱮ ᱛᱤᱦᱤᱧ ᱟᱯᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱞᱟᱹᱜᱤᱫ ᱠᱩᱨᱩᱢᱩᱴᱩᱭ ᱛᱟᱵᱚᱱ ᱯᱮ᱾ ᱫᱮᱞᱟ ᱛᱚᱵᱮ ᱵᱟᱝ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱡᱟᱦᱟᱸᱭ ᱱᱤᱛ ᱚᱞ ᱪᱤᱠᱤ ᱞᱤᱯᱤ ᱠᱚ ᱵᱤᱨᱳᱫᱷᱮᱫ ᱠᱟᱱ, ᱩᱱᱠᱩ ᱫᱚ ᱫᱷᱚᱨᱚᱢ ᱠᱚᱱᱵᱷᱟᱨᱴ ᱦᱚᱲ ᱠᱟᱱᱟ ᱠᱚ᱾ ᱠᱟᱨᱚᱱ ᱪᱮᱫᱟᱜ ᱵᱩᱡᱷᱟᱹᱣ ᱴᱷᱤᱠᱚᱜ ᱠᱟᱱᱟ, ᱟᱯᱮᱧ ᱠᱞᱤᱭᱟᱨᱮᱫ ᱯᱮᱭᱟ᱾ ᱫᱷᱚᱨᱚᱢ ᱦᱟᱛᱟᱣ ᱠᱚ ᱵᱤᱫᱮᱥ ᱨᱮᱱᱟᱜ, ᱨᱳᱢᱟᱱ ᱞᱤᱯᱤ ᱛᱮᱭᱟᱨ ᱠᱟᱜᱼᱟ ᱯᱤᱭᱳ ᱵᱩᱰᱤᱱ᱾ ᱛᱚ ᱩᱱᱤ ᱫᱚ ᱥᱟᱱᱛᱟᱞ ᱠᱚᱣᱟᱜ ᱵᱷᱟᱥᱟᱭ ᱪᱮᱫ ᱢᱟᱲᱟᱝ ᱠᱮᱜᱼᱟ, ᱤᱝᱞᱤᱥ ᱨᱮᱱᱟᱜ ᱯᱟᱹᱨᱥᱤ ᱥᱮ ᱞᱤᱯᱤ ᱠᱟᱱᱟ ᱚᱱᱟ ᱫᱚ ᱱᱟᱦᱟᱜ, ᱨᱳᱢᱟᱱ ᱞᱤᱯᱤ ᱡᱟᱦᱟᱸ, ᱚᱱᱟᱛᱮ ᱩᱱᱤ ᱚᱞ ᱛᱚᱞ ᱠᱮᱜᱼᱟ᱾ ᱚᱱᱠᱟ ᱞᱮᱠᱟᱛᱮ ᱥᱟᱸᱜᱮ ᱦᱚᱲ ᱠᱚ ᱟᱹᱭᱩᱨ ᱮᱱᱟ, ᱚᱱᱟ ᱛᱮᱠᱚ ᱚᱞ ᱯᱟᱲᱦᱟᱣ ᱮᱱᱟ, ᱠᱷᱨᱤᱥᱴᱟᱱ ᱫᱷᱚᱨᱢᱚ ᱠᱚ ᱟᱯᱱᱟᱨ ᱠᱮᱜᱼᱟ᱾ ᱚᱱᱠᱟᱛᱮ ᱛᱤᱦᱤᱧ ᱠᱚ ᱥᱟᱸᱜᱮ ᱪᱟᱞᱟᱣ ᱮᱱᱟ᱾ ᱚᱱᱠᱟ ᱞᱮᱠᱟᱛᱮ ᱛᱤᱦᱤᱧ ᱟᱵᱚᱣᱟᱜ ᱱᱤᱛᱤ ᱱᱤᱭᱚᱢ, ᱟᱹᱨᱤᱪᱟᱹᱞᱤ, ᱵᱟᱦᱟ ᱥᱚᱨᱦᱟᱭ, ᱟᱹᱫᱤᱵᱟᱹᱥᱤ ᱥᱟᱱᱛᱟᱞ ᱠᱚᱣᱟᱜ ᱡᱟᱦᱟᱸ ᱢᱮᱱᱟᱜ ᱟᱠᱟᱫᱟ ᱨᱟᱭᱨᱤᱛ, ᱱᱚᱣᱟ ᱩᱱᱠᱩ ᱵᱟᱝᱠᱚ ᱢᱟᱱᱟᱣ ᱵᱟᱛᱟᱣᱟ᱾ ᱛᱚ ᱵᱩᱡᱷᱟᱹᱣ ᱠᱟᱱᱟ ᱠᱚ ᱚᱠᱚᱭ ᱱᱚᱣᱟ ᱠᱚ ᱵᱟᱠᱚ ᱢᱟᱱᱟᱣ ᱵᱟᱛᱟᱣᱟ? ᱤᱥᱟᱹᱭ ᱫᱷᱚᱨᱚᱢ ᱦᱚᱲ ᱜᱮᱥᱮ᱾ ᱚᱠᱚᱨ ᱮᱴᱟᱜ ᱫᱷᱚᱨᱚᱢ ᱨᱮᱱ ᱢᱮᱱᱟᱜ ᱠᱚᱣᱟ, ᱚᱱᱠᱟ ᱢᱟ ᱵᱟᱠᱚ ᱵᱤᱨᱳᱫᱷᱮᱫ ᱠᱟᱱᱟ᱾ ᱢᱩᱥᱞᱟᱹ ᱢᱮᱱᱟᱜ ᱠᱚᱣᱟ, ᱵᱩᱫᱽᱫᱷᱤᱥᱴ ᱦᱮᱱᱟᱜ ᱠᱚᱣᱟ, ᱡᱮᱱ ᱢᱮᱱᱟᱜ ᱠᱚᱣᱟ, ᱚᱞ ᱪᱤᱠᱤ ᱞᱤᱯᱤ ᱢᱟ ᱵᱟᱠᱚ ᱵᱤᱨᱳᱫᱷᱮᱫ ᱠᱟᱱᱟ᱾ ᱩᱱᱠᱩ ᱠᱷᱤᱞᱟᱯ ᱪᱮᱫᱟᱜ ᱟᱞᱮ ᱵᱟᱞᱮ ᱨᱚᱲᱟ? ᱟᱨᱮ, ᱡᱟᱦᱟᱸᱭ ᱵᱤᱨᱳᱫᱷᱮᱫ ᱠᱟᱱ ᱦᱚᱲ, ᱩᱱᱤ ᱫᱚ ᱤᱥᱟᱹᱭ ᱫᱷᱚᱨᱚᱢ ᱦᱚᱲ ᱠᱟᱱᱟᱭ᱾ ᱟᱨ ᱩᱱᱤ ᱫᱚ ᱵᱷᱟᱨᱚᱛ ᱨᱮᱱᱟᱜ ᱥᱚᱝᱵᱤᱫᱷᱟᱱ ᱫᱚ ᱵᱟᱭ ᱯᱷᱚᱞᱚᱭᱟ᱾ ᱟᱜᱟᱨ ᱵᱷᱟᱨᱚᱛ ᱨᱮᱱᱟᱜ ᱥᱚᱝᱵᱤᱫᱷᱟᱱᱮ ᱯᱷᱚᱞᱚᱭᱟ ᱥᱮ, ᱩᱱᱤ ᱛᱤᱦᱤᱧ ᱚᱱᱟ ᱞᱤᱯᱤ ᱵᱟᱭ ᱵᱤᱨᱳᱫᱷ ᱠᱮᱭᱟ᱾ ᱠᱟᱨᱚᱱ ᱪᱮᱫᱟᱜ ᱵᱟᱭ ᱵᱤᱨᱳᱫᱷ ᱠᱮᱭᱟ? ᱛᱤᱦᱤᱧ ᱵᱷᱟᱨᱚᱛ ᱨᱮᱱ ᱟᱹᱫᱤᱵᱟᱹᱥᱤ ᱥᱟᱱᱛᱟᱞ ᱠᱚ ᱞᱟᱹᱜᱤᱫ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱞᱤ ᱵᱷᱟᱥᱟ ᱨᱮᱱᱟᱜ ᱚᱞᱪᱤᱠᱤ ᱞᱤᱯᱤ ᱛᱮᱭᱟᱨ ᱠᱮᱜᱼᱟ᱾ ᱚᱱᱠᱟ ᱞᱮᱠᱟᱛᱮ ᱛᱤᱦᱤᱧ ᱵᱷᱟᱨᱚᱛ ᱥᱚᱨᱠᱟᱨ ᱦᱚᱸ ᱚᱱᱟᱭ ᱢᱟᱱᱟᱣ ᱵᱟᱛᱟᱣ ᱠᱮᱜᱼᱟ, ᱥᱮ ᱥᱟᱱᱛᱟᱞᱤ ᱵᱷᱟᱥᱟ ᱮᱭᱤᱴ ᱥᱤᱰᱩᱞ ᱮᱱᱟ᱾ ᱩᱱᱠᱩᱣᱟᱜ ᱥᱠᱨᱤᱯᱴ ᱥᱮ ᱞᱤᱯᱤ ᱫᱚ ᱦᱩᱭᱩᱜ ᱠᱟᱱᱟ ᱚᱞ ᱪᱤᱠᱤ᱾ ᱚᱱᱠᱟ ᱞᱮᱠᱟᱛᱮ ᱛᱮᱦᱮᱧ ᱥᱴᱮᱴ ᱥᱚᱨᱠᱟᱨ ᱦᱚᱸ ᱥᱚᱝᱵᱤᱫᱷᱟᱱ ᱟᱫᱷᱟᱨ ᱛᱮᱠᱚ ᱪᱟᱞᱟᱜ ᱠᱟᱱ ᱛᱮᱜᱮ ᱵᱟᱝ, ᱚᱱᱟ ᱦᱚᱸ ᱩᱱᱠᱩ ᱢᱟᱱᱟᱣ ᱵᱟᱛᱟᱣ ᱡᱟᱹᱨᱩᱲ ᱠᱚ ᱠᱟᱱᱟ, ᱟᱨ ᱵᱟᱠᱷᱟᱡ ᱩᱱᱠᱩ ᱵᱟᱝ ᱠᱚ ᱢᱟᱱᱟᱣ ᱵᱟᱛᱟᱣ ᱠᱮᱭᱟ᱾ ᱛᱚᱵᱮ ᱛᱤᱦᱤᱧ ᱩᱱᱠᱩ ᱪᱮᱫᱟᱜ ᱠᱚ ᱚᱱᱟ ᱠᱚ ᱢᱟᱱᱟᱣ ᱵᱟᱛᱟᱣᱮᱫ ᱠᱟᱱᱟ? ᱟᱨ ᱚᱱᱠᱟ ᱞᱮᱠᱟᱛᱮ ᱛᱤᱦᱤᱧ ᱡᱟᱦᱟᱸ ᱥᱴᱮᱴ ᱨᱮᱜᱮ ᱥᱟᱱᱛᱟᱞ ᱢᱮᱱᱟᱜ ᱠᱚᱣᱟ, ᱛᱚ ᱚᱱᱟ ᱠᱚ ᱥᱴᱮᱴ ᱨᱮ ᱛᱤᱦᱤᱧ ᱟᱵᱚ ᱵᱚᱱ ᱠᱷᱚᱡᱚᱜ ᱠᱟᱱ ᱠᱷᱟᱡ ᱪᱮᱫᱟᱜ ᱠᱚ ᱮᱢᱚᱜ ᱠᱟᱱᱟ? ᱟᱜᱟᱨ ᱩᱱᱠᱩ ᱠᱚ ᱵᱟᱰᱟᱭᱟ ᱱᱚᱣᱟ ᱫᱚ ᱵᱷᱟᱨᱚᱛ ᱨᱮᱱᱟᱜ ᱵᱷᱟᱥᱟ ᱠᱟᱱᱟ, ᱵᱷᱟᱨᱚᱛ ᱨᱮᱱᱟᱜ ᱞᱤᱯᱤ ᱠᱟᱱᱟ, ᱮᱭᱤᱴ ᱥᱤᱰᱩᱞᱟᱜ ᱵᱷᱟᱥᱟ ᱨᱮᱱᱟᱜ ᱞᱤᱯᱤ ᱠᱟᱱ ᱛᱟᱠᱚᱣᱟ, ᱟᱠᱚᱣᱟᱜ ᱠᱟᱱᱟ, ᱵᱷᱟᱨᱚᱛ ᱨᱮᱱᱟᱜ ᱥᱚᱝᱵᱤᱫᱷᱟᱱᱮ ᱢᱮᱱᱮᱫ ᱠᱟᱱᱟ᱾ ᱚᱱᱟ ᱞᱮᱠᱟᱛᱮ ᱥᱚᱨᱠᱟᱨ ᱟᱵᱚ ᱠᱚ ᱢᱟᱱᱱᱚᱛᱟ ᱠᱚ ᱮᱢᱟ ᱵᱚᱱ ᱠᱟᱱᱟ, ᱟᱵᱚ ᱠᱚ ᱚᱞ ᱯᱟᱲᱦᱟᱣ ᱦᱚᱪᱚᱭᱮᱫ ᱵᱚᱱᱟ᱾ ᱟᱫᱚ ᱛᱤᱦᱤᱧ ᱟᱯᱮ ᱯᱮ ᱵᱤᱨᱳᱫᱷᱮᱫ ᱠᱟᱱ ᱦᱚᱲ ᱫᱚ ᱥᱚᱝᱵᱤᱫᱷᱟᱱ ᱵᱤᱨᱳᱫᱷᱤ ᱯᱮ ᱵᱟᱝ ᱠᱟᱱᱟ? ᱥᱯᱚᱥᱴᱚ ᱵᱩᱡᱷᱟᱹᱣ ᱴᱷᱤᱠᱚᱜ ᱠᱟᱱᱟ ᱡᱮ ᱟᱯᱮ ᱫᱚᱯᱮ ᱥᱚᱝᱵᱤᱫᱷᱟᱱ ᱵᱤᱨᱳᱫᱷᱤ ᱠᱟᱱᱟ᱾ ᱚᱱᱟ ᱞᱮᱠᱟᱛᱮ ᱟᱞᱮ ᱫᱚᱞᱮ ᱢᱮᱱ ᱫᱟᱲᱮᱭᱟᱜ ᱠᱟᱱᱟ ᱡᱮ ᱟᱯᱮ ᱫᱚ ᱤᱥᱟᱹᱭ ᱫᱷᱚᱨᱚᱢ ᱦᱚᱲ ᱠᱟᱱ ᱜᱮᱭᱟ ᱯᱮ, ᱥᱮ ᱤᱥᱟᱹᱭ ᱫᱷᱚᱨᱚᱢ ᱜᱮᱯᱮ ᱢᱟᱱᱟᱣ ᱵᱟᱛᱟᱣᱮᱫ ᱠᱟᱱᱟ᱾ ᱚᱱᱠᱟ ᱞᱮᱠᱟᱛᱮ ᱛᱤᱦᱤᱧ ᱚᱞ ᱪᱤᱠᱤ ᱞᱤᱯᱤ ᱟᱯᱮ ᱵᱟᱯᱮ ᱠᱩᱥᱤᱭᱟᱜ ᱠᱟᱱᱟ᱾ ᱟᱫᱚ ᱵᱚᱭᱦᱟ ᱠᱚ, ᱛᱤᱦᱤᱧ ᱚᱠᱟ ᱠᱚᱨᱮ ᱡᱩᱫᱤ ᱤᱧᱤᱧ ᱨᱚᱲ ᱵᱷᱩᱞ ᱠᱮᱫ ᱠᱷᱟᱡ, ᱤᱠᱟᱹ ᱯᱮ ᱤᱢᱟᱹ ᱠᱟᱹᱧᱟᱹ ᱠᱟᱹᱴᱤᱡ ᱵᱚᱭᱦᱟ ᱢᱮᱱ ᱠᱟᱛᱮ᱾ ᱟᱨ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱱᱚᱣᱟ ᱥᱮᱸᱜᱮᱞ ᱡᱚᱦᱟᱨ ᱤᱭᱩᱴᱩᱵᱽ ᱪᱮᱱᱮᱞ ᱡᱟᱦᱟᱸᱭ ᱠᱚ ᱵᱟᱝ ᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱥᱟᱵᱥᱠᱨᱟᱭᱤᱵ ᱫᱚ ᱱᱤᱦᱟᱹᱛᱤ ᱞᱟᱹᱠᱛᱤᱜ ᱜᱮᱭᱟ᱾ ᱟᱨ ᱵᱟᱠᱷᱟᱡ ᱤᱧ ᱱᱚᱝᱠᱟ ᱵᱷᱤᱰᱤᱭᱳᱧ ᱟᱯᱞᱳᱰ ᱞᱮᱠᱷᱟᱱ ᱱᱳᱴᱤᱯᱷᱤᱠᱮᱥᱚᱱ ᱠᱮ ᱫᱣᱟᱨᱟ ᱟᱯᱰᱮᱴ ᱟᱯᱮ ᱵᱟᱯᱮ ᱧᱮᱞ ᱧᱟᱢᱟ ᱟᱯᱮᱭᱟᱜ ᱤᱭᱩᱴᱩᱵᱽ ᱪᱮᱱᱮᱞ ᱨᱮ᱾ ᱚᱱᱟ ᱞᱮᱠᱟᱛᱮ ᱟᱯᱮ ᱪᱮᱱᱮᱞ ᱫᱚ ᱥᱟᱵᱥᱠᱨᱟᱭᱤᱵ ᱫᱚᱨᱠᱟᱨ ᱠᱟᱱᱟ᱾ ᱟᱫᱚ ᱵᱚᱭᱦᱟ ᱠᱚ, ᱛᱤᱦᱤᱧ ᱱᱩᱠᱩ ᱡᱟᱦᱟᱸ ᱞᱮᱠᱟ ᱚᱞᱪᱤᱠᱤ ᱞᱤᱯᱤ ᱠᱚ ᱵᱤᱨᱳᱫᱷᱮᱫ ᱠᱟᱱᱟ ᱥᱮ, ᱱᱩᱠᱩ ᱚᱞᱪᱤᱠᱤ ᱞᱤᱯᱤ ᱠᱚ ᱵᱤᱨᱳᱫᱷᱮᱫ ᱠᱟᱱ, ᱱᱚᱣᱟ ᱱᱩᱠᱩ ᱠᱚ ᱵᱤᱨᱳᱫᱷᱮᱫ ᱠᱟᱱ ᱫᱚ ᱟᱠᱚ ᱛᱮᱜᱮ ᱟᱵᱚ ᱫᱚ ᱦᱟᱸᱜ ᱵᱚᱱ ᱧᱮᱞ ᱴᱷᱤᱠᱮᱫ ᱠᱚᱣᱟ, ᱥᱮ ᱟᱠᱚ ᱛᱮᱜᱮ ᱠᱚ ᱵᱷᱮᱜᱟᱨᱚᱜ ᱠᱟᱱᱟ ᱦᱟᱸᱜ᱾ ᱦᱳᱭ, ᱟᱵᱚ ᱫᱚ ᱦᱟᱸᱜ ᱵᱟᱝ ᱵᱚᱱ ᱵᱷᱮᱜᱟᱨᱮᱫ ᱠᱚᱣᱟ, ᱠᱟᱨᱚᱱ ᱟᱵᱚ ᱫᱚ ᱵᱷᱟᱨᱚᱛ ᱨᱮᱱ ᱟᱹᱫᱤᱵᱟᱹᱥᱤ ᱠᱟᱱᱟ ᱵᱚᱱ ᱥᱮ ᱵᱷᱟᱨᱚᱛ ᱨᱮᱱ ᱱᱟᱜᱚᱨᱤᱠ ᱠᱟᱱᱟ ᱵᱚᱱ ᱢᱮᱱ ᱠᱟᱛᱮ ᱟᱵᱚ ᱚᱠᱟ ᱞᱮᱠᱟᱛᱮ ᱱᱚᱣᱟ ᱥᱚᱝᱵᱤᱫᱷᱟᱱ ᱟᱫᱷᱟᱨ ᱛᱮ ᱟᱵᱚ ᱵᱚᱱ ᱪᱟᱞᱟᱣ ᱵᱟᱱᱟᱣᱟ, ᱛᱚ ᱚᱱᱟ ᱫᱚ ᱟᱵᱚ ᱵᱷᱟᱹᱜᱤ ᱴᱷᱤᱠ ᱵᱚᱱ ᱵᱟᱰᱟᱭᱟ᱾ ᱛᱚ ᱚᱱᱟ ᱞᱮᱠᱟᱛᱮ ᱟᱵᱚ ᱥᱚᱝᱵᱤᱫᱷᱟᱱ ᱞᱟᱛᱟᱨ ᱨᱮᱜᱮ ᱵᱚᱱ ᱛᱟᱦᱮᱱ ᱠᱟᱱᱟ, ᱥᱚᱝᱵᱤᱫᱷᱟᱱ ᱟᱭᱤᱱ ᱠᱟᱹᱱᱩᱱ ᱟᱵᱚ ᱵᱚᱱ ᱢᱟᱱᱟᱣ ᱵᱟᱛᱟᱣᱮᱫ ᱠᱟᱱᱟ᱾ ᱠᱤᱱᱛᱩ ᱛᱤᱦᱤᱧ ᱱᱩᱠᱩ ᱡᱟᱦᱟᱸᱭ ᱫᱷᱚᱨᱚᱢ ᱠᱚ ᱠᱚᱱᱵᱷᱟᱨᱴ ᱟᱠᱟᱫ ᱦᱚᱲ ᱫᱚ ᱦᱟᱸᱜ ᱱᱚᱣᱟ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱟᱭᱤᱱ ᱠᱟᱹᱱᱩᱱ ᱵᱟᱠᱚ ᱢᱟᱱᱟᱣ ᱵᱟᱛᱟᱣᱮᱫ ᱠᱟᱱᱟ᱾ ᱟᱫᱚ ᱴᱷᱤᱠ ᱜᱮᱭᱟ ᱵᱚᱭᱦᱟ ᱠᱚ, ᱟᱵᱚ ᱡᱟᱦᱟᱸ ᱛᱤᱱᱟᱹᱜ ᱱᱚᱜᱼᱚᱭ ᱟᱵᱚᱣᱟᱜ ᱞᱟᱹᱲᱦᱟᱹᱭ, ᱯᱟᱹᱨᱥᱤ ᱞᱟᱹᱲᱦᱟᱹᱭ, ᱪᱤᱠᱤ ᱞᱟᱹᱲᱦᱟᱹᱭ ᱥᱮ ᱫᱷᱚᱨᱚᱢ ᱞᱟᱹᱲᱦᱟᱹᱭ, ᱱᱚᱣᱟ ᱫᱚ ᱱᱤᱦᱟᱹᱛ ᱜᱮ ᱡᱤᱛᱠᱟᱹᱨᱚᱜ ᱛᱟᱵᱚᱱ ᱜᱮᱭᱟ ᱟᱨ ᱵᱚᱱ ᱡᱤᱛᱠᱟᱹᱨᱚᱜ ᱜᱮᱭᱟ᱾ ᱟᱫᱚ ᱴᱷᱤᱠ ᱜᱮᱭᱟ, ᱢᱟ ᱛᱚᱵᱮ ᱢᱩᱪᱟᱹᱫ ᱨᱮ ᱤᱧ ᱥᱮᱫ ᱠᱷᱚᱱ ᱥᱮᱸᱜᱮᱞ ᱡᱚᱦᱟᱨ᱾